ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱫᱮᱞᱟ ᱵᱚᱱ ᱛᱚᱵᱮ ᱡᱤᱠᱮ ᱠᱟᱣᱩᱱᱴᱰᱟᱣᱩᱱ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱫᱟᱸᱥᱟᱭ ᱮᱱᱮᱡ ᱥᱮᱨᱮᱧ ᱫᱚ ᱚᱠᱟᱨᱮ ᱦᱩᱭᱩᱜᱼᱟ? ᱚᱯᱥᱮᱱ ᱮ, ᱵᱤᱪᱟᱹᱨ ᱟᱪᱟᱨ ᱨᱮ, ᱵᱤ, ᱞᱚ ᱵᱤᱨ ᱨᱮ, ᱥᱤ, ᱡᱟᱦᱮᱨ ᱛᱷᱟᱱ ᱨᱮ, ᱰᱤ, ᱟᱛᱳ ᱚᱲᱟᱜ ᱚᱲᱟᱜ ᱨᱮ᱾ ᱛᱮᱞᱟ, ᱚᱯᱥᱮᱱ ᱰᱤ, ᱟᱛᱳ ᱚᱲᱟᱜ ᱚᱲᱟᱜ ᱨᱮ᱾ 2 ᱱᱚᱢᱵᱚᱨ ᱠᱩᱠᱞᱤ, ᱴᱟᱺᱰᱤ ᱨᱮᱠᱚ ᱪᱟᱥᱟ, ᱫᱟᱜ ᱨᱮᱠᱚ ᱠᱷᱟᱨᱟᱭᱟ, ᱠᱩᱫᱩᱢ ᱢᱟᱱᱮ ᱫᱚ ᱪᱮᱫ ᱠᱟᱱᱟ? ᱚᱯᱥᱮᱱ ᱮ, ᱡᱟᱹᱲᱤ, ᱵᱤ, ᱦᱩᱲᱩ, ᱥᱤ, ᱜᱩᱦᱩᱢ, ᱰᱤ, ᱯᱟᱴ᱾ ᱛᱮᱞᱟ, ᱚᱯᱥᱮᱱ ᱮ, ᱡᱟᱹᱲᱤ᱾ 3 ᱱᱚᱢᱵᱚᱨ ᱠᱩᱠᱞᱤ, ᱠᱟᱨᱟᱢ ᱮᱱᱮᱡ ᱥᱮᱨᱮᱧ ᱫᱚ ᱚᱠᱟ ᱣᱟᱫᱽ ᱡᱚᱱᱛᱨᱚ ᱠᱚ ᱵᱮᱵᱚᱦᱟᱨᱟ? ᱚᱯᱥᱮᱱ ᱮ, ᱴᱟᱢᱟᱠ, ᱵᱤ, ᱵᱷᱩᱣᱟᱹᱝ, ᱥᱤ, ᱛᱩᱢᱫᱟᱜ, ᱰᱤ, ᱮ ᱟᱨ ᱥᱤ᱾ ᱛᱮᱞᱟ, ᱚᱯᱥᱮᱱ ᱰᱤ, ᱮ ᱟᱨ ᱥᱤ᱾ 4 ᱱᱚᱢᱵᱚᱨ ᱠᱩᱠᱞᱤ, ᱚᱱᱚᱞᱤᱭᱟᱹ ᱫᱤᱜᱚᱢᱵᱚᱨ ᱦᱟᱸᱥᱫᱟ ᱫᱚ ᱚᱠᱟ ᱨᱤᱱᱤᱡ ᱠᱟᱱᱟᱭ? ᱚᱯᱥᱮᱱ ᱮ, ᱜᱳᱰᱰᱟ, ᱵᱤ, ᱫᱮᱣᱜᱷᱚᱨ, ᱥᱤ, ᱯᱩᱨᱤ ᱥᱤᱝᱵᱷᱩᱢ, ᱰᱤ, ᱵᱳᱠᱟᱨᱳ᱾ ᱛᱮᱞᱟ, ᱚᱯᱥᱮᱱ ᱥᱤ, ᱯᱩᱨᱤ ᱥᱤᱝᱵᱷᱩᱢ᱾ 5 ᱱᱚᱢᱵᱚᱨ ᱠᱩᱠᱞᱤ, ᱥᱩᱠᱨᱤ ᱥᱟᱵᱟᱫ ᱨᱮᱱᱟᱜ ᱠᱚᱲᱟ ᱡᱟᱱᱟᱝ ᱫᱚ ᱪᱮᱫ ᱠᱟᱱᱟ? ᱚᱯᱥᱮᱱ ᱮ, ᱠᱩᱰᱩ, ᱵᱤ, ᱯᱟᱹᱴᱷᱤ, ᱥᱤ, ᱯᱟᱴᱷᱟ, ᱰᱤ, ᱚᱠᱟ ᱜᱮ ᱵᱟᱝ᱾ ᱛᱮᱞᱟ, ᱚᱯᱥᱮᱱ ᱮ, ᱠᱩᱰᱩ᱾ 6 ᱱᱚᱢᱵᱚᱨ ᱠᱩᱠᱞᱤ, ᱰᱚᱠᱴᱚᱨ ᱰᱚᱢᱚᱱ ᱥᱟᱦᱩ ᱥᱟᱢᱤᱨ ᱫᱚ ᱚᱠᱟ ᱯᱟᱛᱨᱤᱠᱟ ᱨᱤᱱᱤᱡ ᱥᱚᱢᱯᱟᱫᱚᱠ ᱮ ᱛᱟᱦᱮᱸ ᱠᱟᱱᱟ? ᱚᱯᱥᱮᱱ ᱮ, ᱟᱦᱞᱟ, ᱵᱤ, ᱱᱟᱦᱞᱟ, ᱥᱤ, ᱥᱟᱨᱱᱟ, ᱰᱤ, ᱦᱚᱲ ᱥᱚᱢᱵᱟᱫ᱾ ᱛᱮᱞᱟ ᱚᱯᱥᱮᱱ ᱰᱤ, ᱦᱚᱲ ᱥᱟᱢᱵᱟᱫ᱾ 7 ᱱᱚᱢᱵᱚᱨ ᱠᱩᱠᱞᱤ, ᱪᱟᱹᱭ ᱪᱟᱢᱯᱟ ᱫᱤᱥᱚᱢ ᱨᱮ ᱦᱚᱲ ᱦᱚᱯᱚᱱ ᱠᱚ ᱛᱟᱦᱮᱱ ᱚᱠᱛᱮ ᱛᱤᱱᱟᱹᱜ ᱜᱟᱲ ᱠᱚ ᱵᱮᱱᱟᱣ ᱞᱮᱫᱟ? ᱚᱯᱥᱮᱱ ᱮ 11, ᱵᱤ 12, ᱥᱤ 13, ᱰᱤ 14᱾ ᱛᱮᱞᱟ ᱚᱯᱥᱮᱱ ᱵᱤ 12᱾ 8 ᱱᱚᱢᱵᱚᱨ ᱠᱩᱠᱞᱤ, ᱛᱤᱞᱠᱟ ᱢᱟᱹᱡᱷᱤ ᱫᱚ ᱚᱠᱟ ᱯᱟᱹᱨᱤᱥ ᱦᱚᱲᱮ ᱛᱟᱦᱮᱸ ᱠᱟᱱᱟ? ᱚᱯᱥᱮᱱ ᱮ ᱦᱟᱸᱥᱫᱟ, ᱵᱤ ᱢᱩᱨᱢᱩ, ᱥᱤ ᱦᱮᱢᱵᱨᱚᱢ, ᱰᱤ ᱥᱚᱨᱮᱱ᱾ ᱛᱮᱞᱟ ᱚᱯᱥᱮᱱ ᱵᱤ ᱢᱩᱨᱢᱩ᱾ 9 ᱱᱚᱢᱵᱚᱨ ᱠᱩᱠᱞᱤ, ᱢᱩᱨᱢᱩ ᱠᱚᱣᱟᱜ ᱜᱟᱲ ᱫᱚ ᱚᱠᱟ ᱠᱟᱱᱟ? ᱚᱯᱥᱮᱱ ᱮ ᱪᱟᱢᱯᱟᱜᱟᱲ, ᱵᱤ ᱵᱟᱫᱚᱞᱤᱜᱟᱲ, ᱥᱤ ᱠᱷᱮᱨᱤᱜᱟᱲ, ᱰᱤ ᱪᱟᱣᱨᱤᱭᱟᱜᱟᱲ᱾ ᱛᱮᱞᱟ ᱚᱯᱥᱮᱱ ᱮ ᱪᱟᱢᱯᱟᱜᱟᱲ᱾ 10 ᱱᱚᱢᱵᱚᱨ ᱠᱩᱠᱞᱤ, ᱵᱟᱦᱟ ᱵᱚᱸᱜᱟ ᱨᱮᱫᱚ ᱚᱠᱚᱭ ᱵᱚᱸᱜᱟ ᱵᱚᱱ ᱵᱚᱸᱜᱟ ᱟᱠᱚᱣᱟ? ᱚᱯᱥᱮᱱ ᱮ ᱢᱟᱨᱟᱝ ᱵᱩᱨᱩ, ᱵᱤ ᱡᱟᱦᱮᱨ ᱟᱭᱳ, ᱥᱤ ᱢᱚᱬᱮ ᱠᱚ ᱛᱩᱨᱩᱭ ᱠᱚ, ᱰᱤ ᱡᱚᱛᱚ ᱜᱮ᱾ ᱛᱮᱞᱟ ᱚᱯᱥᱮᱱ ᱰᱤ ᱡᱚᱛᱚ ᱜᱮ᱾